ᱦᱮᱞᱳ ᱜᱟᱭᱤᱥ, ᱟᱨ ᱢᱤᱫᱴᱮᱱ ᱱᱟᱣᱟᱱᱟᱜ ᱵᱷᱤᱰᱤᱭᱳ ᱟᱯᱮ ᱡᱚᱛᱚ ᱠᱚ ᱣᱮᱞᱠᱟᱢ᱾ ᱛᱚ ᱜᱟᱭᱤᱥ, ᱟᱹᱰᱤ ᱟᱭᱢᱟ ᱫᱤᱱ ᱠᱷᱚᱱ ᱜᱮ ᱥᱩᱱᱤᱞ ᱢᱩᱨᱢᱩ ᱵᱞᱚᱜ ᱪᱮᱱᱮᱞ ᱨᱮ ᱵᱷᱤᱰᱤᱭᱳ ᱵᱟᱝᱜᱤᱧ ᱵᱮᱱᱟᱣ ᱠᱟᱫᱟ᱾ ᱛᱚ ᱜᱟᱭᱤᱥ, ᱟᱨᱚᱧ ᱵᱷᱟᱵᱟ ᱠᱮᱫᱟ ᱟᱯᱮ ᱠᱚ ᱴᱷᱮᱱ ᱟᱨᱚ ᱠᱚᱱᱴᱤᱱᱤᱭᱩ ᱨᱤᱞᱥ ᱦᱩᱭᱩᱜ ᱟᱨ ᱠᱚᱢᱮᱰᱤ ᱵᱷᱤᱰᱤᱭᱳ ᱦᱩᱭᱩᱜ ᱥᱮ ᱵᱞᱚᱜᱥ ᱦᱩᱭᱩᱜ, ᱡᱟᱦᱟᱸ ᱜᱤᱧ ᱛᱮᱭᱟᱨᱟ ᱚᱱᱟᱜᱤᱧ ᱟᱯᱮ ᱮᱢ ᱨᱮᱱᱟᱜ ᱤᱧ ᱠᱳᱥᱤᱥᱟ᱾ ᱛᱚ ᱚᱱᱠᱟᱧ ᱵᱷᱟᱵᱟ ᱠᱟᱫᱟ ᱟᱨ ᱚᱱᱠᱟᱧ ᱥᱳᱪ ᱦᱟᱛᱟᱣ ᱠᱟᱫᱟ᱾ ᱛᱚ ᱮᱠᱷᱚᱱᱳ ᱯᱚᱨᱡᱚᱱᱛᱚ ᱵᱷᱤᱰᱤᱭᱳ ᱵᱟᱝᱤᱧ ᱛᱮᱭᱟᱨ ᱫᱟᱲᱮ ᱠᱟᱫᱟ᱾ ᱛᱚ ᱟᱨᱚ ᱤᱧ ᱠᱷᱚᱡᱤᱭᱟᱹᱧ ᱡᱮ ᱟᱨᱚ ᱠᱚᱱᱴᱤᱱᱤᱭᱩ ᱡᱮᱱᱚ ᱵᱷᱤᱰᱤᱭᱳ ᱛᱮᱭᱟᱨ ᱨᱮ ᱥᱮ ᱟᱯᱮ ᱠᱚ ᱮᱱᱴᱟᱨᱴᱮᱱᱢᱮᱱᱴ ᱥᱮ ᱟᱯᱮ ᱠᱚ ᱵᱟᱠᱷᱨᱟ ᱛᱮ ᱡᱟᱦᱟᱸ ᱜᱤᱧ ᱵᱷᱤᱰᱤᱭᱳ ᱛᱮᱭᱟᱨ ᱠᱟᱜ ᱚᱱᱟ ᱠᱚ ᱟᱯᱮᱧ ᱮᱢᱟ ᱯᱮᱭᱟ, ᱥᱮᱭᱟᱨ ᱟᱯᱮ ᱟᱯᱮ ᱴᱷᱮᱱ᱾ ᱛᱚ ᱤᱧ ᱪᱮᱫ ᱞᱮᱠᱟᱧ ᱫᱟᱲᱮᱭᱟᱜᱼᱟ ᱵᱟᱝ ᱫᱟᱲᱮᱭᱟᱜᱼᱟ ᱚᱱᱟ ᱫᱚ ᱵᱟᱝᱜᱤᱧ ᱵᱟᱰᱟᱭᱟ, ᱛᱚᱵᱮ ᱤᱧ ᱠᱳᱥᱤᱥᱟᱹᱧ ᱡᱮ ᱟᱯᱮ ᱠᱚ ᱞᱟᱹᱜᱤᱫ ᱢᱟᱱᱮ ᱥᱮᱨᱚᱠᱚᱢ ᱵᱷᱤᱰᱤᱭᱳ ᱛᱮᱭᱟᱨ ᱨᱮᱱᱟᱜ᱾ ᱡᱮᱨᱚᱠᱚᱢ ᱱᱮᱛᱟᱨ ᱤᱭᱩᱴᱩᱵᱽ ᱨᱮ ᱡᱩᱫᱤᱢ ᱦᱤᱡᱩᱜᱼᱟ ᱥᱮ ᱤᱭᱩᱴᱩᱵᱽ ᱨᱮ ᱱᱤᱛᱚᱜ ᱡᱩᱫᱤ ᱧᱮᱞᱟ ᱯᱮ, ᱤᱭᱩᱴᱩᱵᱽ ᱨᱮ ᱟᱹᱰᱤ ᱟᱭᱢᱟ ᱠᱨᱤᱭᱮᱴᱟᱨ ᱦᱮᱡ ᱟᱠᱟᱱᱟ ᱠᱚ, ᱟᱹᱰᱤ ᱟᱭᱢᱟ ᱟᱭᱢᱟ ᱵᱷᱤᱰᱤᱭᱳ ᱜᱮ ᱵᱮᱱᱟᱣ ᱫᱟᱠᱚ᱾ ᱛᱚ ᱚᱠᱚᱭ ᱡᱮᱨᱚᱠᱚᱢ ᱫᱟᱲᱮᱭᱟᱜ ᱠᱟᱱᱟᱭ ᱱᱚᱝᱠᱟ ᱠᱚᱨᱟᱣ ᱫᱟᱭ, ᱚᱠᱚᱭ ᱤᱭᱩᱴᱩᱵᱽ ᱯᱟᱨᱴ ᱴᱟᱭᱤᱢ ᱥᱮ ᱯᱷᱩᱞ ᱴᱟᱭᱤᱢ ᱦᱟᱛᱟᱣ ᱠᱟᱫᱟᱭ, ᱵᱟᱝᱜᱤᱧ ᱞᱟᱹᱭ ᱫᱟᱲᱮᱭᱟᱜᱼᱟ᱾ ᱚᱠᱚᱭ ᱡᱮᱨᱚᱠᱚᱢ ᱦᱟᱛᱟᱣ ᱠᱟᱛᱮ ᱱᱚᱝᱠᱟ ᱵᱷᱤᱰᱤᱭᱳ ᱵᱮᱱᱟᱣ ᱫᱟᱠᱚ, ᱛᱚ ᱟᱵᱚ ᱪᱮᱫᱟᱜ ᱛᱟᱭᱱᱚᱢ ᱨᱮ ᱛᱟᱦᱮᱱᱟ? ᱟᱵᱚ ᱦᱚᱸ ᱠᱚᱱᱴᱤᱱᱤᱭᱩ ᱠᱚᱨᱟᱭᱟᱵᱚ᱾ ᱛᱚ ᱱᱚᱰᱮ ᱵᱷᱤᱰᱤᱭᱳ ᱜᱮ ᱠᱚᱨᱟᱣ ᱠᱟᱛᱮ ᱟᱵᱚ ᱱᱚᱰᱮ ᱱᱤᱡᱮᱨᱟᱜ ᱢᱤᱫᱴᱮᱱ ᱯᱮᱦᱪᱟᱱ, ᱱᱤᱡᱮᱨᱟᱜ ᱢᱤᱫᱴᱮᱱ ᱠᱨᱤᱭᱮᱴᱤᱵᱷᱤᱴᱤ ᱱᱚᱰᱮ ᱥᱮᱴ ᱫᱟᱲᱮᱭᱟᱜᱼᱟ ᱵᱚ᱾ ᱛᱚ ᱚᱱᱟ ᱠᱷᱟᱹᱛᱤᱨ ᱛᱮ ᱤᱧ ᱟᱯᱮᱧ ᱞᱟᱹᱭ ᱟᱯᱮᱭᱟ, ᱤᱧ ᱟᱨᱚ ᱤᱭᱩᱴᱩᱵᱽ ᱨᱮ ᱥᱩᱱᱤᱞ ᱢᱩᱨᱢᱩ ᱵᱞᱚᱜ ᱪᱮᱱᱮᱞ ᱨᱮ ᱟᱨᱚ ᱠᱚᱱᱴᱤᱱᱤᱭᱩ ᱣᱟᱨᱠ ᱨᱮᱱᱟᱜ ᱢᱤᱫᱴᱮᱱ ᱠᱳᱥᱤᱥ ᱥᱮ ᱠᱩᱨᱩᱢᱩᱴᱩ ᱪᱷᱩᱴᱟᱹᱣ ᱠᱟᱱᱟ᱾ ᱛᱚ ᱟᱯᱮ ᱠᱚ ᱞᱟᱹᱜᱤᱫ ᱮᱵᱷᱨᱤᱰᱮ ᱢᱤᱫᱴᱮᱱ ᱠᱟᱛᱮ ᱚᱱᱛᱚᱛᱚ ᱵᱷᱤᱰᱤᱭᱳ ᱵᱟᱝ ᱨᱮᱦᱚᱸ, ᱨᱤᱞᱥ ᱵᱟᱝ, ᱡᱟᱦᱟᱱᱟᱜ ᱵᱟᱝ ᱡᱟᱦᱟᱸ ᱢᱤᱫᱴᱮᱱ ᱮᱢᱟ ᱯᱮ ᱜᱤᱭᱟᱹᱧ, ᱴᱷᱤᱠ ᱟᱪᱷᱮ?